ᱯᱚᱥᱪᱤᱢ ᱵᱚᱝᱜᱚ ᱛᱷᱮᱠᱮ ᱵᱳᱰᱳ ᱡᱟᱹᱛᱤ go back, ᱵᱳᱰᱳ ᱡᱟᱹᱛᱤ go back, Bodo community go back. ᱡᱤᱛᱠᱟᱹᱨ, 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 ᱥᱤᱫᱩ ᱠᱟᱹᱱᱦᱩ ᱡᱤᱛᱠᱟᱹᱨ, ᱡᱤᱛᱠᱟᱹᱨ, ᱡᱤᱛᱠᱟᱹᱨ᱾ ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱡᱚᱛᱚ ᱠᱚᱧ ᱣᱮᱞᱠᱟᱢ ᱯᱮ ᱠᱟᱱᱟ᱾ ᱛᱮᱦᱮᱧ ᱫᱚᱲᱦᱟ ᱛᱮ ᱤᱧ ᱢᱚᱡᱽᱵᱩᱨ ᱱᱟ ᱵᱷᱤᱰᱤᱭᱳ ᱵᱮᱱᱟᱣ ᱞᱟᱹᱜᱤᱫ ᱛᱮ᱾ ᱟᱭᱢᱟ ᱫᱤᱱ ᱠᱷᱚᱱ ᱵᱷᱤᱰᱤᱭᱳ ᱵᱟᱹᱧ ᱵᱮᱱᱟᱣ ᱟᱠᱟᱫ ᱛᱟᱦᱮᱱᱟ, ᱟᱫᱚ ᱛᱮᱦᱮᱧ ᱵᱷᱤᱰᱤᱭᱳᱧ ᱟᱹᱜᱩᱭᱮᱫ ᱠᱟᱱ ᱛᱟᱵᱚᱱᱟ᱾ ᱛᱚᱵᱮ ᱧᱮᱞ ᱛᱟᱵᱚᱱ ᱯᱮ ᱫᱟᱭᱟ ᱠᱟᱛᱮ ᱢᱩᱪᱟᱹᱫ ᱦᱟᱹᱵᱤᱡ᱾ ᱛᱚᱵᱮ ᱱᱤᱛᱚᱜ ᱵᱚᱱ ᱧᱮᱞᱟ ᱵᱚᱭᱦᱟ ᱠᱚ, ᱱᱤᱛᱚᱜ ᱵᱚᱱ ᱧᱮᱞᱟ ᱟᱥᱟᱢ ᱨᱮ ᱦᱚᱞᱟ ᱢᱟᱦᱫᱮᱨ ᱜᱮ ᱟᱹᱰᱤ ᱢᱟᱨᱟᱝ ᱜᱷᱚᱴᱚᱱᱟ ᱜᱷᱚᱴᱟᱣᱟ, ᱟᱹᱰᱤ ᱫᱩᱠ ᱨᱮᱭᱟᱜ ᱠᱷᱚᱵᱚᱨ᱾ ᱛᱟᱢᱮ ᱥᱟᱱᱟᱢ ᱱᱚᱣᱟ ᱵᱷᱟᱨᱚᱛ ᱫᱤᱥᱚᱢ ᱨᱮᱱ ᱟᱨ ᱵᱷᱟᱨᱚᱛ ᱫᱤᱥᱚᱢ ᱠᱷᱚᱱ ᱵᱟᱨᱦᱮ ᱠᱚᱨᱮ ᱢᱮᱱᱟᱜ ᱵᱚᱱ ᱡᱚᱛᱚ ᱜᱮᱵᱚᱱ ᱵᱟᱲᱟᱭ ᱧᱟᱢ ᱠᱟᱱᱟ᱾ ᱢᱮᱱᱠᱷᱟᱱ ᱱᱤᱛᱚᱜ ᱟᱵᱚ ᱜᱚᱲᱚ ᱵᱚᱱ ᱞᱟᱹᱜᱤᱫ ᱮᱴᱟᱜ ᱨᱟᱡᱽᱡᱚ ᱠᱚᱨᱮᱱ ᱦᱚᱸ ᱟᱵᱚ ᱠᱚ ᱜᱚᱲᱚ ᱟᱵᱚᱱ ᱠᱟᱱᱟ ᱟᱨ ᱠᱚ ᱯᱨᱚᱛᱤᱵᱟᱫᱮᱫ ᱠᱟᱱᱟ ᱟᱵᱚ ᱞᱟᱹᱜᱤᱫ᱾ ᱛᱚ ᱟᱵᱚ ᱵᱩᱡᱷᱟᱹᱣ ᱡᱟᱹᱨᱩᱲ ᱛᱟᱵᱚᱱᱟ ᱡᱮ ᱩᱱᱠᱩ ᱟᱵᱚ ᱞᱟᱹᱜᱤᱫ ᱛᱤᱱᱟᱹᱜ ᱢᱟᱭᱟ ᱨᱟᱠᱟᱵ ᱠᱟᱜ ᱠᱚᱣᱟ᱾ ᱛᱚ ᱢᱮᱱᱟᱹᱧ ᱟᱵᱚᱨᱮᱱ ᱦᱤᱨᱳ ᱦᱤᱨᱳᱭᱤᱱ ᱡᱟᱦᱟᱸᱭ ᱫᱚ ᱞᱚᱠᱠᱷᱚᱱ ᱥᱚᱨᱮᱱ ᱠᱚ ᱢᱮᱱᱟᱜ ᱠᱚᱣᱟ, ᱞᱚᱠᱠᱷᱚᱱ ᱥᱚᱨᱮᱱ ᱛᱟᱠᱚ, ᱩᱱᱠᱩ ᱠᱚᱦᱚᱸ ᱟᱵᱚ ᱠᱚ ᱵᱤᱥᱚᱭ ᱨᱮ, ᱩᱱᱠᱩ ᱠᱚᱦᱚᱸ ᱟᱵᱚ ᱠᱚ ᱵᱤᱥᱚᱭ ᱨᱮ ᱢᱟᱱᱮ ᱨᱚᱲ ᱫᱟᱠᱚ, ᱜᱚᱲᱚ ᱠᱚ ᱮᱢᱚᱜ ᱠᱟᱱᱟ᱾ ᱟᱨ ᱟᱵᱚᱨᱮᱱ ᱯᱨᱤᱭᱚ ᱦᱮᱢᱵᱨᱚᱢ ᱦᱚᱸ ᱟᱹᱰᱤ ᱟᱹᱰᱤ ᱥᱟᱨᱦᱟᱣ᱾ ᱱᱩᱠᱩ ᱥᱟᱱᱟᱢ ᱠᱚᱜᱮ ᱟᱹᱰᱤ ᱥᱟᱨᱦᱟᱣ᱾ ᱡᱟᱦᱟᱸ ᱛᱤᱱᱟᱹᱜ ᱜᱮ ᱢᱮᱱᱟᱜ ᱯᱮ, ᱵᱟᱹᱧ ᱞᱟᱹᱭ ᱪᱟᱵᱟᱭᱮᱫ ᱠᱟᱱ, ᱢᱚᱱᱮ ᱨᱮ ᱫᱩᱠ ᱟᱞᱚ ᱯᱮ ᱫᱚᱦᱚᱭᱟ᱾ ᱢᱮᱱᱠᱷᱟᱱ ᱛᱮᱦᱮᱧ ᱱᱚᱝᱠᱟᱱ ᱥᱤᱪᱩᱭᱮᱥᱚᱱ ᱦᱩᱭ ᱠᱟᱱᱟ ᱡᱮ ᱟᱯᱮ ᱧᱮᱞ ᱛᱟᱵᱚᱱ ᱢᱮ, ᱱᱚᱣᱟ ᱥᱠᱨᱤᱱ ᱨᱮ ᱧᱮᱞ ᱛᱟᱵᱚᱱ ᱯᱮ, ᱡᱟᱦᱟᱸ ᱞᱮᱠᱟ ᱟᱥᱟᱢ ᱨᱮᱦᱚᱸ ᱢᱮᱪᱚᱜ ᱠᱚ ᱯᱨᱚᱛᱤᱵᱟᱫᱮᱫ ᱠᱟᱱᱟ ᱡᱮ ᱵᱚᱞᱮ ᱥᱟᱱᱛᱟᱞ ᱫᱚ ᱡᱷᱟᱲᱠᱷᱚᱸᱰ ᱛᱮᱠᱚ ᱨᱩᱣᱟᱹᱲᱟ᱾ ᱟᱫᱚ ᱚᱱᱠᱟ ᱯᱚᱥᱤᱵᱮᱞ ᱠᱟᱱᱟ ᱥᱮ ᱪᱮᱫ? ᱟᱵᱚ ᱫᱚ ᱡᱷᱟᱲᱠᱷᱚᱸᱰ ᱨᱩᱣᱟᱹᱲ ᱞᱟᱹᱜᱤᱫ ᱱᱚᱰᱮ ᱪᱮᱫ ᱱᱚᱰᱮ ᱵᱚᱱ ᱛᱟᱦᱮᱸ ᱠᱟᱱᱟ? ᱚᱱᱠᱟ ᱫᱚ ᱵᱟᱝ ᱠᱟᱱᱟ ᱛᱚ᱾ ᱛᱚ ᱵᱟᱲᱟᱭ ᱜᱮᱭᱟᱵᱚᱱ ᱟᱵᱚ ᱥᱟᱞᱟᱜ ᱛᱤᱱᱟᱹᱜ ᱚᱛᱛᱟᱪᱟᱨ ᱚᱱᱱᱭᱟᱭ ᱦᱩᱭᱩᱜ ᱠᱟᱱᱟ᱾ ᱚᱱᱟᱛᱮ ᱟᱹᱫᱤᱵᱟᱹᱥᱤ ᱥᱟᱱᱛᱟᱞ ᱠᱚ ᱥᱮ ᱟᱹᱫᱤᱵᱟᱹᱥᱤ ᱠᱚ ᱫᱮᱞᱟ ᱵᱚᱱ ᱡᱩᱢᱤᱫᱚᱜᱼᱟ ᱟᱨ ᱟᱵᱚ ᱚᱠᱟ ᱞᱮᱠᱟᱛᱮ ᱵᱷᱟᱹᱞᱟᱹᱭ ᱦᱩᱭᱩᱜᱼᱟ ᱚᱱᱟ ᱵᱚᱱ ᱥᱮᱸᱫᱽᱨᱟᱭᱟ᱾ ᱚᱠᱟ ᱞᱮᱠᱟᱛᱮ ᱵᱷᱟᱹᱞᱟᱹᱭ ᱦᱩᱭᱩᱜᱼᱟ ᱚᱱᱟ ᱵᱚᱱ ᱥᱮᱸᱫᱽᱨᱟᱭᱟ᱾ ᱵᱟᱹᱲᱤᱡᱟᱜ ᱥᱮᱫ ᱫᱚ ᱡᱮᱢᱚᱱ ᱟᱞᱚ ᱵᱚᱱ ᱛᱟᱲᱟᱢ, ᱴᱷᱤᱠ ᱜᱮᱭᱟ? ᱱᱚᱣᱟ ᱠᱟᱛᱷᱟ ᱩᱭᱦᱟᱹᱨ ᱫᱚᱦᱚᱭ ᱵᱚᱱ᱾ ᱟᱨ ᱡᱟᱦᱟᱸ ᱞᱮᱠᱟ ᱱᱤᱛᱚᱜ ᱟᱥᱟᱢ ᱨᱮᱯᱮ ᱧᱮᱞ ᱫᱟᱲᱮᱭᱟᱜ ᱛᱟᱵᱚᱱ ᱠᱟᱱᱟ, ᱢᱮᱪᱚᱜ ᱦᱚᱸ ᱟᱹᱫᱤᱵᱟᱹᱥᱤ ᱪᱮᱛᱟᱱ ᱨᱮᱠᱚ ᱯᱨᱚᱛᱤᱵᱟᱫᱮᱫ ᱠᱟᱱᱟ ᱵᱚᱞᱮ ᱟᱹᱫᱤᱵᱟᱹᱥᱤ ᱜᱳ ᱵᱮᱠ, ᱚᱱᱠᱟ ᱠᱚ ᱯᱨᱚᱛᱤᱵᱟᱫᱮᱫ ᱠᱟᱱᱟ᱾ ᱟᱨ ᱚᱱᱟ ᱠᱷᱟᱹᱛᱤᱨ ᱛᱮ ᱱᱩᱠᱩ ᱢᱮᱪᱚᱜ ᱟᱵᱚ ᱪᱮᱛᱟᱱ ᱨᱮ ᱪᱮᱫ ᱤᱱᱟᱹᱜ ᱨᱟᱸᱜᱟᱣ ᱛᱟᱠᱚ, ᱪᱮᱫ ᱠᱷᱟᱹᱛᱤᱨ? ᱮᱠᱮᱱ ᱱᱚᱣᱟ ᱨᱮᱭᱟᱜ ᱠᱟᱨᱚᱱ ᱫᱚ ᱱᱤᱭᱟᱹ ᱦᱩᱭ ᱫᱟᱲᱮᱭᱟᱜᱼᱟ, ᱡᱟᱦᱟᱸ ᱫᱚ ᱥᱚᱨᱠᱟᱨ ᱜᱮ ᱟᱵᱚ ᱱᱚᱝᱠᱟ ᱥᱮᱛᱟ ᱞᱮᱠᱟᱭ ᱠᱷᱮᱞᱟᱭᱮᱫ ᱵᱚᱱᱟ᱾ ᱥᱮᱛᱟ ᱞᱮᱠᱟᱭ ᱴᱷᱮᱞᱟᱣ ᱵᱚᱱᱟ᱾ ᱪᱮᱫ ᱞᱮᱠᱟ ᱥᱮᱛᱟ ᱡᱩᱫᱤ ᱢᱤᱫ ᱡᱟᱭᱜᱟ ᱨᱮ ᱡᱚᱢᱮᱢ ᱮᱢ ᱞᱮᱠᱷᱟᱱ ᱛᱷᱚᱲᱟ ᱜᱟᱱ, ᱟᱨ ᱚᱱᱟ ᱫᱚ ᱢᱟᱱᱮ ᱥᱮᱛᱟ ᱦᱟᱹᱱᱤ ᱦᱚᱸᱭ ᱡᱚᱢᱟ, ᱱᱩᱭ ᱦᱚᱸᱭ ᱡᱚᱢᱟ, ᱞᱟᱥᱴ ᱨᱮ ᱥᱮᱛᱟ ᱠᱤᱱ ᱞᱟᱹᱲᱦᱟᱹᱭᱟ᱾ ᱚᱱᱠᱟ ᱜᱮ ᱟᱵᱚ ST ᱨᱮᱭᱟᱜ ᱠᱟᱛᱷᱟ ᱫᱚ ᱦᱩᱭᱱᱟ, ST ᱠᱷᱚᱱ ᱱᱚᱣᱟ ᱵᱚ ᱥᱩᱨᱩᱣᱟᱛ ᱠᱟᱱᱟ, ᱦᱮᱸ ᱥᱮ ᱵᱟᱝ? ᱟᱯᱮ ᱯᱮ ᱫᱤᱥᱟᱹᱭ ᱛᱟᱵᱚᱱ ᱜᱮᱭᱟ, ᱡᱟᱦᱟᱸ ᱫᱚ